Jamdar Sumant Mandi Channel 7. ᱦᱟᱭ ᱜᱟᱛᱮ ᱠᱚ, ᱥᱟᱱᱟᱢ ᱠᱚ ᱜᱩᱰ ᱤᱵᱷᱤᱱᱤᱝ, ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱢᱟ ᱱᱟᱦᱟᱜ ᱱᱚᱜᱼᱚ ᱱᱚᱝᱠᱟ ᱫᱟᱜ ᱡᱟᱹᱯᱩᱫ ᱢᱳᱥᱚᱢ ᱢᱮᱱᱟᱜ ᱛᱟᱵᱚ, ᱨᱤᱢᱤᱞ ᱟᱠᱟᱫ ᱟᱹᱰᱤ ᱡᱳᱨ, ᱦᱮᱸ ᱪᱮ? ᱟᱨ ᱛᱮᱦᱮᱧ ᱫᱚ ᱱᱟᱦᱟᱜ ᱯᱟᱜᱚ ᱠᱟᱹᱡ ᱜᱚᱴᱟ ᱥᱤᱧ ᱜᱮ ᱛᱮᱦᱮᱧ ᱫᱚ ᱠᱩᱲᱦᱟᱹ ᱧᱚᱜ ᱟᱠᱟᱫᱼᱟᱭ, ᱟᱨ ᱦᱟᱞᱠᱟ ᱦᱟᱞᱠᱟ ᱛᱮᱦᱮᱧ ᱥᱤᱛᱩᱝ ᱧᱚᱜ ᱞᱮᱫ ᱛᱟᱦᱮᱱ ᱫᱤᱱ ᱵᱮᱲᱟ, ᱟᱨ ᱨᱮᱭᱟᱲ ᱢᱟ ᱵᱩᱡᱷᱟᱹᱜ ᱠᱟᱱ ᱜᱮᱭᱟ ᱮᱱᱛᱮ ᱨᱮᱦᱚᱸ ᱜᱮ᱾ ᱟᱨ ᱪᱮᱫ ᱞᱮᱠᱟ ᱟᱞᱮ ᱥᱮᱫ ᱢᱟ ᱱᱟᱦᱟᱜ ᱦᱩᱲᱩ ᱠᱚᱞᱮ ᱤᱨ ᱪᱟᱵᱟ ᱠᱮᱜᱼᱟ ᱛᱟᱵᱚ, ᱟᱨ ᱫᱟᱞ ᱱᱟᱦᱟᱜ ᱠᱤᱪᱷᱩ ᱵᱟᱹᱠᱤ ᱟᱠᱟᱱᱟ᱾ ᱟᱨ ᱚᱠᱟ ᱠᱚ ᱥᱮᱫ ᱦᱩᱲᱩ ᱯᱮ ᱤᱨ ᱪᱟᱵᱟ ᱟᱠᱟᱫᱼᱟ ᱪᱮ ᱵᱟᱝ ᱜᱮ, ᱟᱨ ᱫᱟᱞ ᱟᱠᱟᱫ ᱯᱮ ᱪᱮ ᱵᱟᱝ ᱦᱩᱲᱩ ᱠᱚ, ᱵᱟᱠᱷᱟᱱ ᱫᱚ ᱟᱹᱰᱤ ᱩᱥᱟᱹᱨᱟ ᱫᱟᱞ ᱦᱚᱪᱚᱭ ᱢᱟ ᱛᱟᱵᱚ᱾ ᱟᱨ ᱫᱟᱜ ᱱᱟᱦᱟᱜ ᱧᱩᱨ ᱟᱠᱟᱫ ᱠᱷᱟᱱ ᱱᱟᱦᱟᱜ ᱞᱚᱦᱚᱫ ᱪᱟᱵᱟ ᱩᱛᱟᱹᱨᱟ ᱵᱟᱠᱷᱟᱱ, ᱴᱷᱤᱠ ᱜᱮᱭᱟ᱾ ᱟᱨ ᱱᱚᱜᱼᱚ ᱱᱚᱝᱠᱟ ᱛᱮᱦᱮᱧ ᱫᱚ ᱱᱟᱦᱟᱜ ᱛᱟᱵᱚ ᱢᱤᱫ ᱥᱮᱱ ᱫᱟᱬᱟ ᱵᱟᱲᱟ ᱦᱮᱡ ᱦᱩᱭ ᱞᱮᱱᱟ, ᱡᱟᱦᱟᱸ ᱪᱮ ᱦᱟᱹᱛᱤ ᱧᱮᱞ ᱦᱮᱡ ᱦᱩᱭ ᱞᱮᱱᱟ ᱛᱟᱦᱮᱱ, ᱦᱮᱸ ᱪᱮ᱾ ᱟᱫᱚ ᱩᱱᱠᱩ ᱢᱟ ᱱᱟᱦᱟᱜ ᱛᱮᱦᱮᱧ ᱞᱟᱜᱟ ᱨᱟᱠᱟᱵ ᱠᱮᱫ ᱠᱚᱣᱟ ᱠᱚ ᱵᱩᱨᱩ ᱥᱮᱫ, ᱟᱫᱚ ᱵᱟᱵᱚ ᱫᱷᱚᱨᱟ ᱞᱮᱫ ᱠᱚᱣᱟ᱾ ᱟᱨ ᱛᱮᱦᱮᱧ ᱢᱟ ᱱᱟᱦᱟᱜ ᱯᱟᱜᱚ ᱠᱟᱹᱡ ᱠᱷᱟᱨᱟᱯ ᱧᱚᱜ ᱜᱮᱭᱟ ᱛᱟᱵᱚ, ᱨᱤᱢᱤᱞ ᱟᱠᱟᱫᱼᱟᱭ, ᱦᱮᱸ ᱪᱮ᱾ ᱟᱨ ᱟᱹᱰᱤ ᱪᱮᱨᱦᱟ ᱛᱮᱦᱮᱧ ᱫᱚ ᱱᱟᱦᱟᱜ ᱩᱱᱟᱹᱜ ᱨᱮᱭᱟᱲ ᱫᱚ ᱵᱟᱭ ᱵᱩᱡᱷᱟᱹᱜ ᱠᱟᱱᱟ, ᱵᱩᱡᱷᱟᱹᱣ ᱫᱚ ᱵᱩᱡᱷᱟᱹᱜ ᱠᱟᱱ ᱜᱮᱭᱟ ᱨᱮᱭᱟᱲ, ᱦᱟᱞᱠᱟ ᱥᱟᱺᱦᱤᱡ ᱵᱩᱡᱷᱟᱹᱜ ᱠᱟᱱᱟ᱾ ᱟᱫᱚ ᱧᱤᱫᱟᱹ ᱠᱚᱜᱮ ᱪᱮᱫ ᱞᱮᱠᱟ ᱫᱟᱜ ᱠᱚ ᱧᱩᱨ ᱮᱢᱟᱱᱮᱜᱼᱟ ᱱᱟᱦᱟᱜ᱾ ᱟᱨ ᱛᱮᱦᱮᱧ ᱫᱤᱱ ᱵᱮᱲᱟ ᱢᱟ ᱦᱟᱞᱠᱟ ᱦᱟᱞᱠᱟ ᱧᱩᱨᱮᱜᱼᱟ ᱛᱟᱦᱮᱱ ᱫᱟᱜ, ᱢᱤᱫᱴᱤᱡ ᱵᱟᱨᱭᱟ ᱧᱩᱨ ᱧᱚᱜ ᱠᱮᱜᱼᱟ ᱱᱚᱛᱮ ᱛᱟᱵᱚ, ᱡᱟᱦᱟᱸ ᱪᱮ ᱠᱩᱥᱵᱤ ᱵᱞᱚᱠ ᱥᱮᱱᱮ ᱧᱩᱨ ᱧᱚᱜ ᱠᱮᱜᱼᱟ᱾ ᱟᱨ ᱧᱤᱫᱟᱹ ᱧᱩᱨ ᱨᱮᱭᱟᱜ ᱥᱚᱢᱵᱷᱟᱵᱚᱱᱟ ᱢᱮᱱᱟᱜᱼᱟ, ᱪᱮᱫ ᱞᱮᱠᱟᱨᱮ ᱨᱤᱢᱤᱞ ᱛᱟᱵᱚᱱ ᱚᱱᱠᱟ ᱢᱮᱱᱟᱜ ᱜᱮᱭᱟ ᱱᱟᱦᱟᱜ, ᱴᱷᱤᱠ ᱜᱮᱭᱟ᱾ ᱟᱨ ᱱᱚᱣᱟ ᱡᱟᱹᱯᱩᱫ ᱨᱮ ᱡᱩᱫᱤ ᱫᱚᱲᱦᱟᱭ ᱧᱩᱨ ᱟᱠᱟᱫ, ᱛᱟᱹᱦᱩᱸ ᱨᱟᱵᱟᱝᱟ᱾ ᱟᱨ ᱱᱚᱣᱟ ᱨᱟᱵᱟᱝ ᱥᱟᱶᱛᱮ ᱵᱚᱲᱫᱤᱱ ᱦᱚᱸ ᱥᱮᱴᱮᱨᱚᱜ ᱠᱟᱱᱟ᱾ ᱟᱨ ᱵᱚᱲᱫᱤᱱ ᱠᱚᱨᱮ ᱛᱟᱹᱦᱩᱸ ᱨᱟᱵᱟᱝᱟ, ᱦᱮᱸ ᱪᱮ? ᱟᱨ ᱯᱤᱠᱱᱤᱠ ᱠᱚ ᱚᱠᱟ ᱠᱚᱨᱮ ᱵᱚ ᱴᱷᱟᱹᱣᱠᱟᱹᱭᱮᱫᱼᱟ, ᱚᱠᱟ ᱠᱚᱨᱮ ᱵᱚ ᱥᱮᱱᱚᱜ ᱠᱟᱱᱟ, ᱞᱟᱹᱭ ᱢᱟ ᱛᱟᱵᱚ ᱠᱚᱢᱮᱱᱴᱥ ᱢᱟᱫᱽᱫᱷᱚᱢ ᱛᱮ᱾ ᱟᱨ ᱟᱞᱮ ᱫᱚ ᱱᱟᱦᱟᱜ ᱥᱠᱩᱞ ᱯᱟᱥᱴᱟ ᱥᱮᱫ ᱠᱷᱚᱱ ᱱᱤᱭᱟᱹ ᱫᱷᱟᱣ ᱥᱩᱞᱟᱹᱭᱯᱟᱲ ᱰᱮᱢ ᱱᱟᱦᱟᱜ ᱞᱮ ᱯᱨᱳᱜᱨᱟᱢ ᱞᱮ ᱵᱮᱱᱟᱣ ᱟᱠᱟᱫᱼᱟ᱾ ᱟᱫᱚ ᱵᱟᱨᱭᱟ ᱜᱟᱹᱰᱤ ᱱᱟᱦᱟᱜ ᱚᱱᱠᱟ ᱨᱤᱡᱟᱨᱵᱷ ᱨᱮᱭᱟᱜ ᱢᱮᱱᱟᱜᱼᱟ, ᱱᱤᱛᱚᱜ ᱫᱷᱟᱹᱨᱤᱡ ᱟᱹᱣᱨᱤ ᱞᱮ ᱧᱟᱢᱟ ᱜᱟᱹᱰᱤ ᱱᱟᱦᱟᱜ᱾ ᱟᱨ ᱥᱟᱸᱜᱮ ᱜᱤᱫᱽᱨᱟᱹ ᱛᱚ ᱵᱟᱨᱭᱟ ᱜᱟᱹᱰᱤ ᱱᱤᱦᱟᱹᱛᱤ ᱫᱚᱨᱠᱟᱨ ᱜᱮ ᱱᱟᱦᱟᱜ᱾ ᱟᱨ ᱚᱱᱟ ᱥᱟᱶᱛᱮ ᱡᱩᱫᱤ ᱟᱨᱦᱚᱸ ᱡᱟᱹᱥᱛᱤ ᱩᱛᱟᱹᱨᱚᱜᱼᱟ ᱠᱚ ᱜᱤᱫᱽᱨᱟᱹ, ᱵᱟᱠᱚ ᱦᱩᱭᱩᱜᱼᱟ, ᱤᱱᱟᱹᱠᱷᱟᱱ ᱫᱚ ᱟᱨ ᱢᱤᱫᱴᱟᱝ ᱜᱟᱹᱰᱤ ᱵᱮᱵᱚᱥᱛᱷᱟ ᱦᱩᱭᱩᱜᱼᱟ᱾ ᱟᱨ ᱟᱞᱮ ᱫᱚ ᱱᱟᱦᱟᱜ ᱛᱟᱵᱚ ᱞᱮ ᱯᱨᱳᱜᱨᱟᱢ ᱟᱠᱟᱫᱼᱟ ᱱᱤᱭᱟᱹ ᱫᱷᱟᱣ ᱫᱚ 29 ᱛᱟᱹᱨᱤᱠᱷ, ᱱᱚᱣᱟ 29/12/2024᱾ ᱛᱚ ᱤᱱᱟᱹ ᱦᱤᱞᱳᱜ ᱜᱮ ᱱᱟᱦᱟᱜ ᱞᱮ ᱴᱷᱟᱹᱣᱠᱟᱹ ᱟᱠᱟᱫᱼᱟ᱾ ᱛᱚ ᱥᱮᱴᱮᱨ ᱦᱩᱭᱩᱜ ᱠᱟᱱᱟ ᱱᱟᱦᱟᱜ ᱥᱩᱞᱟᱹᱭᱯᱟᱲ ᱰᱮᱢ ᱟᱲᱮᱛᱮ᱾ ᱟᱨ ᱵᱚᱲᱫᱤᱱ ᱢᱟ ᱱᱟᱦᱟᱜ ᱦᱩᱭᱩᱜ ᱠᱟᱱᱟ ᱛᱟᱵᱚ 25 ᱛᱟᱹᱨᱤᱠᱷ, ᱛᱚ 25 ᱛᱟᱹᱨᱤᱠᱷ ᱡᱟᱹᱥᱛᱤ ᱵᱷᱤᱲ ᱦᱚᱸ ᱛᱟᱦᱮᱱᱟ, ᱚᱱᱟ ᱤᱫᱤ ᱛᱮ ᱱᱟᱦᱟᱜ 29 ᱛᱟᱹᱨᱤᱠᱷ ᱞᱮ ᱥᱮᱴᱮᱨᱚᱜ ᱠᱟᱱᱟ᱾ ᱟᱨ 25 ᱛᱟᱹᱨᱤᱠᱷ ᱫᱚ ᱱᱟᱦᱟᱜ ᱵᱷᱤᱲᱚᱜ ᱤᱫᱤ ᱛᱮ ᱵᱟᱞᱮ ᱥᱮᱴᱮᱨ ᱫᱟᱲᱮᱭᱟᱜ ᱠᱟᱱᱟ 25 ᱛᱟᱹᱨᱤᱠᱷ ᱫᱚ᱾ ᱪᱮᱫ ᱞᱮᱠᱟᱨᱮ ᱥᱟᱸᱜᱮ ᱜᱤᱫᱽᱨᱟᱹ ᱤᱫᱤ ᱠᱟᱛᱮ ᱢᱩᱥᱠᱤᱞᱟ ᱠᱟᱹᱡ ᱧᱮᱞ ᱵᱟᱲᱟ ᱠᱚ᱾ ᱛᱚ ᱚᱱᱟ ᱦᱤᱥᱟᱹᱵ ᱛᱮ ᱱᱟᱥᱮᱱᱟᱜ ᱯᱷᱟᱸᱠᱟ ᱫᱷᱟᱨᱟ ᱴᱟᱭᱤᱢ ᱱᱟᱦᱟᱜ ᱞᱮ ᱵᱟᱪᱷᱟᱣ ᱧᱟᱢ ᱟᱠᱟᱫᱼᱟ ᱛᱟᱵᱚ᱾ ᱟᱨ ᱚᱱᱟ ᱦᱤᱞᱳᱜ ᱱᱟᱦᱟᱜ ᱞᱮ ᱥᱮᱴᱮᱨᱚᱜ ᱠᱟᱱᱟ᱾ ᱟᱨ ᱵᱟᱫ ᱵᱟᱹᱠᱤ 1 ᱛᱟᱹᱨᱤᱠᱷ ᱢᱟ ᱱᱟᱦᱟᱜ ᱢᱮᱱᱟᱜ ᱜᱮᱭᱟ, ᱱᱟᱣᱟ ᱥᱟᱞ ᱨᱮ ᱢᱮᱱᱟᱜ ᱜᱮᱭᱟ ᱯᱤᱠᱱᱤᱠ ᱯᱨᱳᱜᱨᱟᱢ᱾ ᱛᱚ ᱚᱱᱟ ᱢᱟᱲᱟᱝ ᱨᱮ ᱱᱟᱦᱟᱜ ᱟᱞᱮ ᱫᱚᱞᱮ ᱴᱷᱟᱹᱣᱠᱟᱹ ᱟᱠᱟᱫ ᱛᱟᱵᱚ 29 ᱛᱟᱹᱨᱤᱠᱷ, ᱦᱮᱸ ᱪᱮ᱾ ᱟᱨ ᱱᱚᱜᱼᱚ ᱱᱚᱝᱠᱟ ᱫᱟᱬᱟ ᱵᱟᱲᱟ ᱦᱮᱡ ᱢᱟ ᱦᱮᱡ ᱦᱩᱭ ᱞᱮᱱ ᱜᱮᱭᱟ ᱛᱟᱦᱮᱸᱫ, ᱦᱚᱲ ᱞᱟᱹᱭ ᱪᱟᱞ ᱠᱟᱛᱷᱟ ᱛᱮ, ᱡᱟᱦᱟᱸ ᱡᱮ ᱢᱟᱨᱟᱝ ᱦᱚᱲ ᱠᱚ ᱟᱬᱜᱚ ᱟᱠᱟᱱᱟ ᱢᱮᱱᱛᱮ ᱜᱚᱰᱟ ᱥᱮᱫ, ᱟᱫᱚ ᱚᱱᱟ ᱦᱤᱥᱟᱹᱵ ᱛᱮ ᱧᱮᱧᱮᱞ ᱛᱟᱦᱮᱱ ᱦᱮᱡ ᱦᱩᱭ ᱞᱮᱱᱟ᱾ ᱟᱫᱚ ᱩᱱᱠᱩ ᱠᱚᱫᱚ ᱱᱟᱦᱟᱜ ᱠᱚ ᱞᱟᱜᱟ ᱨᱟᱠᱟᱵ ᱟᱠᱟᱫ ᱠᱚᱣᱟ ᱛᱟᱵᱚ, ᱦᱮᱸ ᱪᱮ᱾ ᱟᱨ ᱟᱹᱰᱤ ᱥᱩᱨ ᱥᱩᱨ ᱠᱚ ᱟᱬᱜᱚᱭᱮᱱᱟ ᱦᱚᱞᱟ ᱢᱟᱫᱷᱮᱨ ᱫᱚ, ᱡᱟᱦᱟᱸ ᱪᱮ ᱠᱩᱥᱵᱤ ᱨᱮ ᱵᱚᱞ ᱮᱱᱮᱡ ᱛᱟᱦᱮᱸ ᱛᱟᱦᱮᱱ, ᱤᱱᱟᱹ ᱦᱤᱞᱳᱜ ᱦᱚᱸᱠᱚ ᱟᱬᱜᱚ ᱧᱚᱜ ᱞᱮᱱᱟ ᱟᱹᱭᱩᱵ ᱵᱮᱲᱟ, ᱧᱤᱫᱟᱹ ᱦᱚᱸᱠᱚ ᱞᱟᱜᱟ ᱠᱮᱫ ᱠᱚᱣᱟ᱾ ᱛᱚ ᱛᱮᱦᱮᱧ ᱫᱚ ᱱᱟᱦᱟᱜ ᱧᱮᱧᱮᱞ ᱞᱮᱠᱟ ᱟᱥᱟ ᱛᱮᱜᱮ ᱱᱟᱦᱟᱜ ᱦᱮᱡ ᱦᱩᱭ ᱞᱮᱱᱟ᱾ ᱛᱚ ᱩᱱᱠᱩ ᱢᱟ ᱱᱟᱦᱟᱜ ᱠᱚ ᱨᱟᱠᱟᱵ ᱠᱮᱫ ᱠᱚᱣᱟ ᱪᱮᱛᱟᱱ ᱥᱮᱱ, ᱛᱚ ᱵᱟᱵᱚ ᱧᱮᱞ ᱫᱟᱲᱮᱭᱟᱫ ᱠᱚᱣᱟ᱾ ᱟᱹᱰᱤ ᱫᱩᱠ ᱨᱮᱭᱟᱜ ᱠᱟᱛᱷᱟ᱾ ᱛᱚ ᱴᱷᱤᱠ ᱜᱮᱭᱟ ᱜᱟᱛᱮ ᱠᱚ, ᱪᱮᱫ ᱦᱚᱸ ᱵᱟᱝ ᱠᱟᱱᱟ, ᱦᱮᱸ ᱪᱮ᱾ ᱛᱚ ᱱᱚᱝᱠᱟ ᱜᱮ ᱛᱟᱵᱚ ᱦᱩᱲᱩ ᱠᱚ ᱡᱟᱦᱟᱸᱭ ᱠᱚ ᱵᱟᱵᱚ ᱥᱟᱢᱴᱟᱣ ᱟᱠᱟᱫ ᱠᱷᱟᱱ ᱫᱚ ᱞᱚᱜᱚᱱ ᱫᱷᱟᱨᱟ ᱥᱟᱢᱴᱟᱣ ᱢᱟ, ᱟᱨ ᱵᱟᱠᱷᱟᱱ ᱫᱟᱜ ᱛᱮ ᱱᱟᱦᱟᱜ ᱮ ᱞᱚᱦᱚᱫᱟ ᱛᱟᱵᱚ, ᱦᱮᱸ ᱪᱮ᱾ ᱟᱨ ᱟᱵᱚ ᱱᱟᱦᱟᱜ ᱵᱚ ᱥᱮᱴᱮᱨ ᱟᱠᱟᱱᱟ ᱠᱩᱥᱵᱤ ᱵᱞᱚᱠ ᱟᱨ ᱠᱩᱥᱵᱤ ᱟᱹᱛᱩ ᱩᱛᱟᱹᱨ ᱜᱮ ᱱᱟᱦᱟᱜ, ᱴᱷᱤᱠ ᱜᱮᱭᱟ᱾ ᱟᱨ ᱱᱤᱛᱚᱜ ᱱᱟᱦᱟᱜ ᱱᱚᱜᱼᱚ ᱱᱚᱝᱠᱟ ᱯᱚᱴᱟᱥ ᱜᱟᱡᱟᱲ ᱥᱩᱨ ᱥᱮᱫ ᱨᱮ ᱦᱮᱱᱟᱜ ᱵᱚᱱᱟ, ᱱᱚᱜᱼᱚᱭ ᱯᱮ ᱫᱷᱚᱨᱟ ᱫᱟᱲᱮᱭᱟᱜ ᱠᱟᱱ ᱜᱮᱭᱟ ᱛᱟᱵᱚ᱾ ᱱᱚᱜᱼᱚ ᱱᱚᱝᱠᱟ ᱟᱠᱚ ᱠᱚ ᱢᱮᱱᱮᱫ ᱛᱟᱦᱮᱱ ᱯᱟᱸᱡᱟ ᱠᱚ ᱠᱤᱪᱷᱩ ᱫᱟᱨᱮ ᱠᱚ ᱧᱮᱞ ᱟᱹᱜᱩ ᱧᱚᱜ ᱢᱟ᱾ ᱟᱫᱚ ᱟᱹᱰᱤ ᱥᱟᱺᱜᱤᱧ ᱧᱚᱜ ᱜᱮᱭᱟ ᱥᱮ ᱵᱩᱨᱩ ᱟᱲᱮ ᱫᱷᱟᱨᱟ, ᱮᱱᱠᱷᱟᱱ ᱫᱚ ᱚᱱᱛᱮ ᱥᱮᱴᱮᱨ ᱵᱟᱭ ᱦᱩᱭ ᱞᱮᱱᱟ᱾ ᱟᱫᱚ ᱱᱤᱛᱚᱜ ᱫᱚ ᱱᱟᱦᱟᱜ ᱱᱚᱣᱟ ᱯᱚᱴᱟᱥ ᱫᱟᱨᱮ ᱜᱟᱡᱟᱲ ᱥᱮᱫ ᱨᱮᱜᱮ ᱱᱟᱦᱟᱜ ᱦᱮᱱᱟᱜ ᱵᱚᱱᱟ, ᱯᱚᱴᱟᱥ ᱫᱟᱨᱮ ᱜᱟᱡᱟᱲ ᱥᱮᱫ ᱨᱮᱜᱮ ᱱᱚᱜᱼᱚ ᱱᱚᱝᱠᱟ, ᱦᱮᱸ ᱪᱮ᱾ ᱟᱨ ᱛᱮᱦᱮᱧ ᱫᱚ ᱱᱟᱦᱟᱜ ᱯᱨᱟᱭ ᱫᱟᱜ ᱱᱟᱦᱟᱜ ᱧᱩᱨ ᱫᱟᱲᱮᱭᱟᱜᱼᱟ ᱛᱟᱵᱚ ᱧᱤᱫᱟᱹ, ᱟᱨ ᱱᱤᱡᱮ ᱛᱮᱜᱮ ᱦᱩᱸᱥᱤᱭᱟᱹᱨ ᱛᱟᱦᱮᱱ ᱢᱟ᱾ ᱚᱠᱚᱭᱟᱜ ᱦᱩᱲᱩ ᱠᱚ ᱡᱩᱫᱤ ᱵᱟᱵᱚ ᱵᱟᱫᱷᱟ, ᱦᱳᱭ, ᱵᱟᱵᱚ ᱫᱟᱞ ᱟᱠᱟᱜᱼᱟ ᱟᱨ ᱵᱟᱠᱷᱟᱱ ᱵᱟᱵᱚ ᱛᱮᱱ ᱟᱠᱟᱜᱼᱟ, ᱛᱤᱨᱯᱚᱞ ᱠᱚᱛᱮ ᱛᱮᱱ ᱧᱚᱜ ᱠᱟᱜ ᱢᱟ ᱠᱟᱹᱡ, ᱟᱨ ᱫᱟᱜ ᱮ ᱧᱩᱨ ᱠᱟᱜ ᱠᱷᱟᱱ ᱞᱚᱦᱚᱫ ᱩᱛᱟᱹᱨᱚᱜᱼᱟ᱾ ᱟᱨ ᱡᱟᱹᱯᱩᱫ ᱢᱮᱱᱟᱜᱼᱟ ᱱᱟᱦᱟᱜ ᱢᱚᱴᱟᱢᱩᱴᱤ 4-5 ᱫᱤᱱ ᱢᱮᱱᱟᱜᱼᱟ ᱛᱟᱵᱚ, ᱴᱷᱤᱠ ᱜᱮᱭᱟ᱾ ᱟᱨ ᱢᱳᱥᱚᱢ ᱫᱚ ᱱᱟᱦᱟᱜ ᱛᱮᱦᱮᱧ ᱠᱷᱚᱱ ᱜᱮ ᱚᱱᱠᱟ ᱫᱚ ᱯᱟᱜᱚ ᱫᱚ ᱱᱟᱦᱟᱜ ᱠᱷᱟᱨᱟᱯ ᱟᱠᱟᱜᱼᱟ, ᱨᱤᱢᱤᱞ ᱯᱟᱜᱚ ᱢᱮᱱᱟᱜᱼᱟ ᱱᱟᱦᱟᱜ᱾ ᱟᱨ ᱚᱸᱰᱮ ᱠᱷᱚᱱ ᱴᱷᱤᱠᱟᱹᱭ ᱢᱟ ᱟᱨ ᱦᱩᱸᱥᱤᱭᱟᱹᱨᱚᱜ ᱢᱟ ᱛᱟᱵᱚ ᱥᱟᱱᱟᱢ ᱠᱚ, ᱴᱷᱤᱠ ᱜᱮᱭᱟ᱾ ᱟᱨ ᱱᱚᱜᱼᱚ ᱱᱚᱝᱠᱟ ᱱᱚᱛᱮ ᱦᱚᱸ ᱛᱟᱵᱚᱱ ᱱᱚᱜᱼᱚ ᱱᱚᱝᱠᱟ ᱛᱮᱦᱮᱧ ᱫᱚ ᱯᱩᱨᱟᱹᱭ ᱨᱤᱢᱤᱞ ᱟᱠᱟᱫᱼᱟ ᱱᱟᱦᱟᱜ, ᱦᱮᱸ ᱪᱮ᱾ ᱟᱨ ᱴᱷᱤᱠ ᱜᱮᱭᱟ ᱛᱚᱵᱮ, ᱢᱟᱨᱟᱝ ᱦᱚᱲ ᱠᱚᱢᱟ ᱵᱟᱵᱚ ᱫᱷᱚᱨᱟ ᱧᱟᱢ ᱞᱮᱫ ᱠᱚᱣᱟ ᱟᱨ ᱛᱟᱭᱚᱢ ᱧᱚᱜ ᱮᱱᱟ ᱵᱚ ᱠᱟᱹᱡ ᱦᱤᱡᱩᱜ᱾ ᱟᱫᱚ ᱴᱷᱤᱠ ᱜᱮᱭᱟ ᱱᱟᱦᱟᱜ, ᱚᱱᱠᱟ ᱜᱮ ᱟᱨᱦᱚᱸ ᱡᱩᱫᱤ ᱠᱷᱚᱵᱚᱨ ᱵᱟᱰᱟᱭᱚᱜᱼᱟ, ᱤᱱᱟᱹ ᱠᱷᱟᱱ ᱫᱚ ᱱᱟᱦᱟᱜ ᱟᱨᱦᱚᱸᱧ ᱫᱮᱠᱷᱟᱣ ᱤᱧ ᱪᱮᱥᱴᱟᱭᱟ ᱱᱟᱦᱟᱜ, ᱦᱮᱸ ᱪᱮ, ᱫᱮᱠᱷᱟᱣ ᱟᱵᱚᱱᱟᱹᱧ᱾ ᱟᱨ ᱪᱚᱞᱚ ᱛᱚᱵᱮ, ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮ, ᱦᱮᱸ ᱪᱮ᱾ ᱟᱨ ᱡᱟᱹᱥᱛᱤ ᱵᱟᱝ ᱢᱮᱱ ᱠᱟᱛᱮ ᱱᱚᱰᱮ ᱜᱤᱧ ᱢᱩᱪᱟᱹᱫᱮᱜᱼᱟ ᱛᱟᱵᱚ᱾ ᱛᱚ ᱴᱷᱤᱠ ᱜᱮᱭᱟ, ᱢᱟ ᱛᱚᱵᱮ ᱤᱧ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱬᱦᱮᱫ ᱜᱚᱰ ᱡᱚᱦᱟᱨ, ᱵᱟᱭ ᱵᱟᱭ᱾